ᱠᱟᱱᱟ ᱱᱤᱛᱚᱜ᱾ ᱩᱱᱤ ᱜᱚᱡ ᱦᱚᱲ ᱠᱚ ᱞᱟ ᱛᱩᱫᱮ ᱠᱟᱱᱟ ᱛᱚᱯᱟ ᱠᱷᱚᱡ, ᱠᱚ ᱵᱮᱥᱤ ᱠᱟᱱ, ᱵᱮᱥᱤ ᱞᱟᱹᱜᱤᱫ ᱠᱟᱛᱷᱟ ᱢᱤᱫᱴᱮᱱ ᱜᱩᱨᱩᱭ ᱦᱮᱡ ᱠᱟᱱᱟ᱾ ᱟᱞᱮ ᱦᱚᱸ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱫᱤᱥᱚᱢ ᱦᱚᱲ ᱠᱚᱞᱮ ᱥᱟᱲᱟᱭᱮᱫ ᱜᱮ ᱜᱚᱰ ᱡᱚᱦᱟᱨ᱾ ᱮᱢᱚᱱ ᱢᱤᱫᱴᱮᱱ ᱜᱷᱚᱴᱚᱱᱟ ᱜᱷᱚᱴᱟᱣ ᱠᱟᱱᱟ, ᱛᱮᱦᱮᱧ ᱜᱮᱵᱚᱱ ᱵᱩᱡᱽ ᱫᱟᱲᱮᱭᱟᱜᱼᱟ ᱡᱮ ᱚᱞᱚᱠᱤᱠ ᱫᱟᱲᱮ ᱢᱮᱱᱟᱜᱼᱟ ᱥᱮ ᱵᱟᱹᱱᱩᱜᱼᱟ᱾ ᱟᱹᱰᱤ ᱜᱟᱱ ᱦᱚᱲ ᱜᱮᱠᱚ ᱢᱮᱱᱟ ᱡᱮ ᱵᱷᱩᱛ ᱵᱚᱸᱜᱟ ᱰᱟᱹᱱ ᱵᱷᱩᱛ ᱪᱤᱞᱤ ᱦᱚᱸ ᱵᱟᱹᱱᱩᱜ ᱠᱚᱣᱟ᱾ ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ ᱢᱤᱫᱴᱮᱱ ᱦᱚᱲ ᱛᱚᱯᱟᱣ ᱠᱟᱫᱮᱭᱟᱠᱚ, ᱩᱱᱤ ᱦᱚᱲᱮ ᱵᱟᱧᱪᱟᱣ ᱨᱩᱣᱟᱹᱲᱚᱜ ᱠᱟᱱᱟ᱾ ᱪᱮᱫ ᱞᱮᱠᱟ ᱠᱟᱛᱮ ᱱᱚᱣᱟ ᱥᱚᱢᱵᱷᱚᱵ ᱦᱩᱭᱩᱜ ᱠᱟᱱᱟ? ᱢᱤᱫᱴᱮᱱ ᱜᱩᱨᱩ ᱦᱚᱲᱮ ᱦᱤᱡᱩᱜ ᱠᱟᱱᱟ, ᱩᱱᱤᱜᱮ ᱥᱟᱱᱟᱢ ᱠᱤᱪᱷᱩᱭ ᱠᱚᱨᱟᱣ ᱮᱫᱟ᱾ ᱱᱚᱣᱟ ᱯᱷᱩᱞ ᱵᱷᱤᱰᱤᱭᱳ ᱧᱮᱞ ᱛᱟᱵᱚᱱ ᱯᱮ, ᱯᱩᱨᱟᱹ ᱯᱮ ᱵᱩᱡᱽ ᱫᱟᱲᱮᱭᱟᱜᱼᱟ ᱚᱞᱚᱠᱤᱠ ᱫᱟᱲᱮ ᱢᱮᱱᱟᱜᱼᱟ ᱥᱮ ᱵᱟᱹᱱᱩᱜᱼᱟ᱾ ᱛᱚ ᱪᱚᱞᱚ ᱛᱟᱦᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱮ ᱢᱤᱫ ᱜᱷᱚᱴᱚᱱᱟ ᱵᱚᱱ ᱧᱮᱞ ᱞᱮᱜᱮ, ᱪᱮᱫ ᱠᱚ ᱢᱮᱱ ᱮᱫᱟ᱾ ᱚᱞᱚᱠᱤᱠ ᱫᱟᱲᱮ ᱢᱮᱱᱟᱜᱼᱟ ᱥᱮ ᱵᱟᱹᱱᱩᱜᱼᱟ? ᱢᱤᱫᱴᱮᱱ ᱵᱚᱭᱚᱥᱠᱚ ᱢᱩᱥᱞᱟᱹ ᱯᱩᱨᱤ ᱥᱟᱞᱟᱜ ᱮ ᱧᱟᱯᱟᱢ ᱞᱮᱱᱟ᱾ ᱮᱛᱚ ᱛᱤᱨᱭᱳᱭ ᱚᱨᱚᱝ ᱛᱟᱦᱮᱸᱫ, ᱮᱛᱚ ᱡᱩᱛ, ᱮᱛᱚ ᱪᱮᱨᱦᱟ, ᱚᱱᱟ ᱟᱭᱟᱜ ᱛᱤᱨᱭᱳ ᱨᱟᱦᱟ ᱟᱸᱡᱚᱢ ᱛᱮᱜᱮ ᱯᱩᱨᱤ ᱠᱚᱠᱚ ᱟᱬᱜᱚ ᱞᱮᱱᱟ᱾ ᱥᱟᱫᱚᱢ ᱞᱮᱠᱟ ᱦᱚᱲᱢᱚ ᱠᱚᱛᱟᱭ, ᱢᱮᱫᱦᱟ ᱛᱚᱛᱟᱭ ᱦᱚᱲ ᱞᱮᱠᱟᱜᱮ᱾ ᱟᱨᱮ ᱢᱮᱱ ᱦᱚᱪᱚᱭᱮᱫᱟ, ᱜᱷᱚᱲᱟ ᱨᱮᱱᱟᱜ ᱡᱟᱦᱟᱸ ᱜᱟᱹᱲᱤ, ᱚᱱᱟ ᱜᱟᱹᱲᱤ ᱢᱮᱱᱟᱜᱼᱟ᱾ ᱛᱟᱦᱞᱮ ᱚᱞᱚᱠᱤᱠ ᱫᱟᱲᱮ ᱢᱮᱱᱟᱜᱼᱟ ᱥᱮ ᱵᱟᱹᱱᱩᱜᱼᱟ? ᱟᱹᱰᱤ ᱜᱟᱱ ᱦᱚᱲ ᱜᱮᱠᱚ ᱢᱮᱱᱟ ᱡᱮ ᱵᱟᱹᱱᱩᱜᱼᱟ᱾ ᱛᱟᱦᱞᱮ ᱱᱚᱣᱟ ᱵᱷᱤᱰᱤᱭᱳ ᱵᱚᱱ ᱧᱮᱞ ᱞᱮᱠᱷᱟᱱ ᱜᱮᱵᱚᱱ ᱵᱩᱡᱽ ᱫᱟᱲᱮᱭᱟᱜᱼᱟ᱾ ᱟᱨ ᱟᱹᱰᱤ ᱜᱟᱱ ᱦᱚᱲ ᱜᱮ ᱱᱚᱝᱠᱟ ᱞᱮᱠᱟᱱᱟᱜ ᱠᱟᱛᱷᱟ ᱠᱚ ᱢᱮᱱ ᱜᱮᱭᱟ ᱡᱮ ᱧᱮᱞ ᱟᱠᱟᱫ ᱠᱚᱣᱟᱞᱮ ᱚᱱᱠᱟ ᱞᱮᱠᱟᱱ ᱡᱟ ᱚᱞᱚᱠᱤᱠ ᱞᱮᱠᱟᱱ ᱫᱟᱲᱮᱭᱟᱱ ᱡᱤᱱᱤᱥ ᱠᱚ, ᱠᱤᱱᱛᱩ ᱯᱨᱚᱢᱟᱱ ᱫᱚ ᱵᱟᱝ ᱠᱚ ᱩᱫᱩᱜ ᱫᱟᱲᱮᱭᱟᱜᱼᱟ᱾ ᱚᱱᱠᱟ ᱞᱮᱠᱟ ᱱᱤᱛᱚᱜ ᱦᱚᱸ ᱵᱚᱭᱚᱥᱠᱚ ᱦᱚᱲ ᱢᱮᱱᱟᱜ ᱠᱚᱜᱮᱭᱟ, ᱞᱟᱹᱭ ᱛᱟᱦᱮᱸᱫ ᱠᱚ ᱡᱮ ᱦᱮᱸ ᱢᱮᱱᱟᱜ ᱠᱚᱣᱟ᱾ ᱟᱨ ᱦᱚᱭᱛᱳ ᱱᱤᱛᱚᱜ ᱫᱚ ᱱᱚᱝᱠᱟ ᱞᱮᱠᱟ ᱩᱱᱱᱚᱛᱤ ᱦᱩᱭᱩᱜ ᱠᱟᱱᱟ, ᱡᱟᱦᱟᱸ ᱫᱚᱵᱚᱱ ᱧᱮᱞ ᱧᱟᱢ ᱮᱫᱟ ᱟᱹᱛᱩ ᱫᱤᱥᱚᱢ ᱦᱚᱸ ᱚᱱᱠᱟ ᱞᱮᱠᱟ ᱵᱟᱝ ᱛᱟᱦᱮᱱ ᱠᱟᱱᱟ, ᱱᱤᱥᱩᱱᱚᱜ ᱠᱟᱱᱟ, ᱢᱟᱱᱮ ᱵᱟᱡᱟᱨ ᱵᱮᱱᱟᱜ ᱠᱟᱱᱟ, ᱦᱮᱸ ᱥᱮ ᱵᱟᱝ? ᱥᱚᱦᱚᱨ ᱵᱟᱡᱟᱨ ᱵᱮᱱᱟᱜ ᱠᱟᱱᱟ, ᱩᱱᱱᱚᱛᱤ ᱩᱱᱱᱚᱛᱤ ᱞᱮᱠᱟ ᱦᱩᱭᱩᱜ ᱠᱟᱱᱟ᱾ ᱠᱤᱱᱛᱩ ᱞᱟᱦᱟ ᱛᱮᱫᱚ ᱵᱤᱨ ᱜᱟᱡᱟᱲ ᱠᱚ ᱛᱟᱦᱮᱸ ᱠᱟᱱᱟ, ᱚᱱᱠᱟ ᱞᱮᱠᱟ ᱩᱱᱱᱚᱛᱤ ᱡᱟᱭᱜᱟ ᱵᱟᱝ ᱛᱟᱦᱮᱸ ᱠᱟᱱᱟ, ᱵᱟᱡᱟᱨ ᱥᱚᱦᱚᱨ ᱚᱱᱠᱟ ᱞᱮᱠᱟ ᱵᱟᱝ ᱛᱟᱦᱮᱸ ᱠᱟᱱᱟ᱾ ᱩᱱ ᱚᱠᱛᱚ ᱚᱱᱠᱟ ᱞᱮᱠᱟᱱᱟᱜ ᱜᱷᱚᱴᱚᱱᱟ ᱠᱚ ᱧᱮᱞ ᱧᱟᱢᱚᱜ ᱠᱟᱱ ᱛᱟᱦᱮᱸᱫ᱾ ᱛᱟᱦᱞᱮ ᱱᱤᱛᱚᱜ ᱵᱚᱱ ᱧᱮᱞ ᱠᱟᱜ ᱞᱮᱜᱮ ᱚᱱᱟ ᱡᱟᱦᱟᱸ ᱵᱟᱥᱛᱚᱵ ᱜᱷᱚᱴᱚᱱᱟ, ᱛᱤᱨᱭᱳ ᱟᱲᱟᱝ ᱛᱮᱠᱚ ᱟᱬᱜᱚ ᱞᱮᱱᱟ ᱯᱩᱨᱤ᱾ ᱚᱱᱟ ᱵᱷᱤᱰᱤᱭᱳ ᱯᱳᱭᱞᱳ ᱵᱚᱱ ᱧᱮᱞ ᱠᱟᱜ ᱞᱮᱜᱮ, ᱛᱟᱨᱯᱚᱨᱮ ᱵᱚᱱ ᱧᱮᱞᱟ ᱦᱟᱸᱜ ᱪᱮᱫ ᱞᱮᱠᱟ ᱢᱤᱫᱴᱮᱱ ᱦᱚᱲ ᱛᱚᱯᱟ ᱠᱷᱚᱱᱮ ᱵᱟᱧᱪᱟᱣ ᱨᱩᱣᱟᱹᱲᱚᱜ ᱠᱟᱱᱟ, ᱚᱱᱟ ᱦᱚᱸ ᱢᱤᱫᱴᱮᱱ ᱜᱩᱨᱩ ᱵᱟᱵᱟᱭ ᱵᱟᱧᱪᱟᱣ ᱨᱩᱣᱟᱹᱲᱮ ᱠᱟᱱᱟ᱾ ᱪᱚᱞᱚ᱾ এখন একটা কথা এখানে প্রচলিত আছে, হ্যাঁ, সেটা হচ্ছে যে আপনি নাকি এই বাঁশি বাজিয়ে পরীকে নামিয়েছিলেন, এটা সম্পর্কে যদি একটু বলতেন। সম্পর্ক কি? ওটা হলো, যখন আমি কাজ করি, তখন তো মানে শুধু বাঁশি বাজা শিখছি ঠিকই, কিন্তু কথা হলো যে বাঁশিটা নিয়ে আমি কাজে যাই। আচ্ছা। এক গৃহস্থ বাড়িতে কাজ করি, সেটা হলো আমাদের এলাকায় ফতেপুর মাদ্রাসার ওইদিকে হলো মহেশপুর গ্রাম। হ্যাঁ। ওখান থেকে যাতায়াত করি। রাত্রে কোনোদিন গৃহস্থ মানুষ তো রাতেও ছেড়ে দেয়। হ্যাঁ। রাত 10টা 11টা বাজে, তখন যাই। এই বাজাতে বাজাতে যাই, তখনই তো মনে করো যে সামনে মাঠের মাঝখানে একটা গাছ ছিল, বড়ইয়ের গাছ। হ্যাঁ। আর একটা বটের গাছ। তো ওইখানে পাঁচটা পরী নেমেছিল। তখন আপনি বাঁশি বাজাচ্ছিলেন? তখন আমার হাতে বাঁশি ছিল। আচ্ছা। বলছে, "বাবা, তুমি একটু বাঁশি বাজাও।" হ্যাঁ। কিন্তু তারা দেখতেও সুন্দরী, দেখতেও সাদা। তখন আমি চেংড়া মানুষ, আমাকে একটু ভয় ভয় লাগলো। হ্যাঁ। তো কী করা এখন, আমি তো আর যেতে পারতেছি না। হ্যাঁ। আমাকে আবার কথা যে, "তুমি একটু বাজাও।" এই বাজালাম। আচ্ছা। বাজে টাজে ভোর ভোর টাইমে আমি তো অজ্ঞান, আমাদের বাসায় তো সবাই খুঁজতেছে, গেল কোথায় লোক। হ্যাঁ। তো আমি তো সকালবেলা তখন থিত পাইছি। হ্যাঁ। এক হালুয়া আসে, তখন ওই থিত পাওয়ার পরে আমাকে বলে, "আরে, এখানে কেন?" যে আমি তো কিছু বুঝতে পারলাম না। হ্যাঁ। এখানে তো পাঁচটা পরী নেমেছিল। আচ্ছা। যার জন্য বাঁশি শুনলো। হ্যাঁ। শুনে এখন ওরা চলে গেল, আমি তখন অজ্ঞান হয়ে গেলাম। তার মানে এটা একদম সত্য কথা। একা সত্য। এবং ওই পরীদের আপনি তো দেখছেন, তাদের রূপ কেমন ছিল? রূপ হলো ফর্সা। হ্যাঁ, সুন্দরী। তাদের সুন্দরী, তাদের গয়নাপাতি দেখলে মাথার ব্রেন নষ্ট, কাপড়ও সাদা। তাই? কোনো ওদের পাকা আছে। হ্যাঁ। আর যে রথটা নামিছে, হ্যাঁ। ও রথটা ফির আবার মানে করে যে একদিকে মানুষের মাথা, হ্যাঁ। মেয়ে মানুষের, হ্যাঁ। আর পিছনে হলো ঘোড়ার মতো। আচ্ছা। কথা বলছেন? হ্যাঁ। আর চারটা চাকা ছিল। হ্যাঁ। রথ, ওটা বলা হয় হ্যাঁ, রথ। পরীদের রথ। বাস্তব, আমি, হ্যাঁ, যেটা দেখছি সেটা সত্যি। কারণ আমার বয়স তখন তো 12 বছর। হ্যাঁ। তখন তো আমার পাপ ছিল না। না। কোনো মিথ্যা কথা বলি না, যার জন্যই আমি দেখতে পাচ্ছি। তাছাড়া এখন যুগে আর হবে না। আর হবে না, না? না। ᱛᱟᱦᱞᱮ ᱵᱚᱱ ᱧᱮᱞ ᱠᱮᱫ ᱜᱮᱭᱟ, ᱱᱤᱛᱚᱜ ᱵᱚᱱ ᱵᱩᱡᱽ ᱫᱟᱲᱮᱭᱟᱜ ᱠᱟᱱᱟ ᱡᱮ ᱦᱮᱸ, ᱥᱟᱹᱨᱤᱜᱮ ᱚᱞᱚᱠᱤᱠ ᱫᱟᱲᱮ ᱢᱮᱱᱟᱜᱼᱟ, ᱦᱮᱸ ᱥᱮ ᱵᱟᱝ? ᱢᱮᱱᱟᱜᱼᱟ, ᱛᱟᱦᱮᱸ ᱠᱟᱱᱟ ᱟᱨ ᱛᱟᱦᱮᱱᱟ᱾ ᱱᱤᱛᱚᱜ ᱫᱚ ᱦᱚᱭᱛᱳ ᱟᱯᱰᱮᱴ ᱡᱩᱜᱽ ᱪᱟᱞᱟᱜ ᱠᱟᱱᱟ ᱥᱮ ᱩᱱᱱᱚᱛᱚᱜ ᱠᱟᱱᱟ ᱫᱤᱥᱚᱢ, ᱚᱱᱟ ᱠᱷᱟᱹᱛᱤᱨ ᱥᱟᱭᱮᱱᱴᱤᱥᱴ ᱠᱚᱠᱚ ᱩᱰᱩᱠᱚᱜ ᱠᱟᱱᱟ, ᱩᱱᱠᱩ ᱠᱚ ᱟᱫᱚ ᱟᱸᱫᱷᱟᱭᱮᱫ ᱵᱚᱱᱟ ᱠᱚ, ᱞᱟᱹᱭ ᱫᱟᱠᱚ ᱪᱮᱫ ᱟᱸᱫᱷᱟ ᱯᱟᱹᱛᱭᱟᱹᱣ ᱠᱟᱱᱟ ᱚᱱᱟ ᱠᱚ ᱡᱤᱱᱤᱥ ᱫᱚ᱾ ᱠᱤᱪᱷᱩ ᱦᱚᱲ ᱫᱚᱠᱚ ᱧᱟᱢᱚᱜ ᱠᱚ ᱨᱮᱦᱚᱸ ᱩᱱᱠᱩ ᱟᱫᱚ ᱵᱟᱝ ᱠᱚ ᱯᱨᱚᱢᱟᱱ ᱫᱟᱲᱮᱭᱟᱜ ᱠᱟᱱᱟ᱾ ᱠᱟᱨᱚᱱ ᱫᱚ ᱦᱩᱭᱩᱜ ᱠᱟᱱᱟ, ᱮᱢᱚᱱ ᱥᱟᱭᱮᱱᱴᱤᱥᱴ ᱡᱤᱱᱤᱥ ᱠᱚᱠᱚ ᱩᱫᱩᱜ ᱟᱠᱟᱫᱟ ᱡᱮ ᱞᱮᱵᱚᱨᱮᱴᱟᱨᱤ ᱨᱮ ᱟᱢ ᱯᱨᱚᱢᱟᱱ ᱠᱟᱛᱮ ᱩᱫᱩᱜᱮᱢ ᱡᱮ ᱥᱟᱹᱨᱤᱜᱮ ᱢᱮᱱᱟᱭᱟ ᱥᱮ ᱵᱟᱹᱱᱩᱭᱟ ᱚᱞᱚᱠᱤᱠ ᱫᱟᱲᱮᱴᱟᱜ᱾ ᱟᱨ ᱥᱟᱭᱮᱱᱴᱤᱥᱴ ᱠᱳᱱᱳ ᱫᱤᱱ ᱦᱚᱸ ᱱᱚᱣᱟ ᱠᱚ ᱡᱤᱱᱤᱥ ᱯᱨᱚᱢᱟᱱ ᱠᱟᱛᱮ ᱵᱟᱝ ᱠᱚ ᱩᱫᱩᱜ ᱫᱟᱲᱮᱭᱟᱜᱼᱟ, ᱡᱟᱦᱟᱸ ᱫᱩᱞᱟᱹᱲ ᱟᱛᱚᱥ ᱠᱟᱡᱽ ᱛᱮ ᱥᱮ ᱥᱠᱮᱞ ᱛᱮ ᱟᱢ ᱢᱟᱯ ᱠᱟᱛᱮ ᱩᱫᱩᱜ ᱢᱮ, ᱛᱤᱱᱟᱹᱜ ᱴᱟ ᱫᱩᱞᱟᱹᱲ ᱢᱮᱱᱟᱜ ᱛᱤᱧᱟᱹ ᱥᱮ ᱨᱟᱹᱜᱤ ᱢᱮᱱᱟᱜ ᱛᱤᱧᱟᱹ ᱛᱤᱱᱟᱹᱜ ᱴᱟ, ᱥᱮ ᱚᱦᱚᱝᱠᱟᱨ ᱛᱤᱱᱟᱹᱜ ᱴᱟ ᱢᱮᱱᱟᱜ ᱛᱤᱧᱟᱹ, ᱞᱳᱵᱷ ᱞᱟᱞᱚᱪ ᱛᱤᱱᱟᱹᱜ ᱴᱟ ᱢᱮᱱᱟᱜ ᱛᱤᱧᱟᱹ, ᱱᱚᱣᱟ ᱠᱚ ᱡᱤᱱᱤᱥ ᱫᱚ ᱯᱨᱚᱢᱟᱱ ᱠᱟᱛᱮ ᱵᱟᱝ ᱠᱚ ᱩᱫᱩᱜ ᱫᱟᱲᱮᱭᱟᱜᱼᱟ᱾ ᱥᱮ ᱞᱮᱵᱚᱨᱮᱴᱟᱨᱤ ᱨᱮ ᱟᱢ ᱚᱱᱟ ᱠᱚ ᱡᱤᱱᱤᱥ ᱯᱨᱚᱢᱟᱱ ᱠᱟᱛᱮ ᱩᱫᱩᱜ ᱦᱚᱪᱚ ᱠᱚᱢ, ᱵᱟᱝ ᱠᱚ ᱩᱫᱩᱜ ᱫᱟᱲᱮᱭᱟᱜᱼᱟ᱾ ᱛᱚ ᱚᱱᱠᱟ ᱞᱮᱠᱟᱱ ᱟᱭᱢᱟ ᱡᱤᱱᱤᱥ ᱢᱮᱱᱟᱜᱼᱟ ᱡᱟᱦᱟᱸ ᱠᱚᱛᱮ ᱯᱨᱚᱢᱟᱱ ᱠᱟᱛᱮ ᱩᱫᱩᱜ ᱵᱟᱝ ᱜᱟᱱᱚᱜᱼᱟ, ᱡᱟᱦᱟᱸ ᱢᱟᱹᱱᱢᱤ ᱡᱤᱭᱚᱱ ᱨᱮᱱᱟᱜ᱾ ᱛᱚ ᱚᱱᱟ ᱠᱷᱟᱹᱛᱤᱨ ᱵᱟᱝ ᱠᱚ ᱫᱟᱹᱵᱤᱭᱟ ᱱᱤᱛᱚᱜ ᱚᱵᱫᱤ ᱡᱮ ᱵᱷᱩᱛ ᱵᱚᱸᱜᱟ ᱢᱮᱱᱟᱜ ᱠᱚᱣᱟ ᱥᱮ ᱵᱟᱹᱱᱩᱜ ᱠᱚᱣᱟ᱾ ᱯᱩᱨᱟᱹᱯᱩᱨᱤ ᱛᱮᱫᱚ ᱵᱟᱝ ᱠᱚ ᱢᱮᱱᱟ ᱡᱮ ᱵᱚᱸᱜᱟ ᱵᱩᱨᱩ ᱵᱟᱹᱱᱩᱜ ᱠᱚᱜᱮᱭᱟ, ᱚᱱᱟ ᱟᱠᱚ ᱴᱷᱮᱱ ᱯᱨᱚᱢᱟᱱ ᱦᱚᱸ ᱵᱟᱹᱱᱩᱜᱼᱟ ᱡᱮ ᱵᱟᱹᱱᱩᱜ ᱠᱚᱣᱟ ᱢᱮᱱᱛᱮ᱾ ᱦᱚᱭᱛᱳ ᱱᱩᱱᱟᱹᱜ ᱴᱟ ᱩᱱᱱᱚᱛᱤ ᱟᱹᱣᱨᱤ ᱩᱱᱱᱚᱛᱤᱜᱼᱟ, ᱡᱟᱨ ᱡᱚᱱᱱᱚ ᱵᱚᱸᱜᱟ ᱵᱩᱨᱩ ᱚᱞᱚᱠᱤᱠ ᱫᱟᱲᱮ ᱯᱨᱚᱢᱟᱱ ᱠᱟᱛᱮ ᱩᱫᱩᱜ ᱜᱟᱱᱚᱜᱼᱟ᱾ ᱚᱱᱟ ᱠᱷᱟᱹᱛᱤᱨ ᱩᱱᱠᱩ ᱦᱚᱸ ᱵᱟᱝ ᱠᱚ ᱞᱟᱹᱭ ᱫᱟᱲᱮᱭᱟᱜᱼᱟ ᱡᱮ ᱚᱞᱚᱠᱤᱠ ᱫᱟᱲᱮ ᱵᱟᱹᱱᱩᱜ ᱜᱮᱭᱟ ᱢᱮᱱᱛᱮ᱾ ᱡᱮᱦᱮᱛᱩ ᱯᱨᱚᱢᱟᱱ ᱵᱟᱹᱱᱩᱜᱼᱟ, ᱚᱱᱟ ᱠᱷᱟᱹᱛᱤᱨ ᱠᱚ ᱢᱮᱱᱟ ᱡᱮ ᱦᱚᱭᱛᱳ ᱵᱟᱹᱱᱩᱜᱼᱟ᱾ ᱯᱩᱨᱟᱹ ᱠᱚᱱᱯᱷᱟᱨᱢ ᱥᱟᱺᱦᱤᱡ ᱫᱚ ᱵᱟᱝ ᱠᱚ ᱞᱟᱹᱭ ᱫᱟᱲᱮᱭᱟᱜᱼᱟ, ᱱᱚᱣᱟ ᱯᱨᱚᱢᱟᱱ ᱠᱟᱛᱮ ᱵᱟᱝ ᱠᱚ ᱩᱫᱩᱜ ᱫᱟᱲᱮᱭᱟᱜᱼᱟ ᱡᱮ ᱵᱟᱹᱱᱩᱜᱼᱟ ᱢᱮᱱᱛᱮ, ᱦᱮᱸ ᱥᱮ ᱵᱟᱝ? ᱛᱟᱦᱚᱞᱮ ᱟᱨ ᱱᱤᱛᱚᱜ ᱦᱚᱸ ᱜᱚᱵᱮᱥᱚᱱᱟ ᱪᱟᱞᱟᱜ ᱠᱟᱱ ᱜᱮᱭᱟ, ᱟᱹᱰᱤ ᱜᱟᱱ ᱜᱮ ᱩᱱᱱᱚᱛᱚ ᱩᱱᱱᱚᱛᱚ ᱜᱚᱵᱮᱥᱚᱱᱟᱭ ᱫᱟᱠᱚ, ᱡᱟᱦᱟᱸ ᱠᱚ ᱯᱟᱹᱦᱤᱞ ᱫᱚ ᱚᱱᱠᱟ ᱞᱮᱠᱟ ᱵᱟᱝ ᱛᱟᱦᱮᱸ ᱠᱟᱱᱟ᱾ ᱮᱠᱥᱨᱮ, ᱡᱟᱦᱟᱸ ᱠᱚ ᱮᱠᱥᱨᱮ ᱢᱟᱱᱮ ᱦᱚᱲᱢᱚ ᱵᱷᱤᱛᱤᱨ ᱨᱮᱱᱟᱜ ᱪᱮᱫ ᱠᱚ ᱡᱤᱱᱤᱥ ᱢᱮᱱᱟᱜ ᱛᱟᱢᱟ ᱵᱟᱹᱱᱩᱜ ᱛᱟᱢᱟ, ᱢᱟᱱᱮ ᱚᱠᱟ ᱴᱷᱮᱱ ᱰᱮᱢᱮᱡᱽ ᱟᱠᱟᱱᱟ, ᱚᱠᱟ ᱴᱷᱮᱱ ᱪᱮᱫ ᱯᱨᱚᱵᱞᱮᱢ ᱦᱩᱭᱩᱜ ᱠᱟᱱᱟ, ᱥᱟᱱᱟᱢ ᱠᱤᱪᱷᱩ ᱠᱚ ᱧᱮᱞ ᱧᱟᱢ ᱮᱫᱟ ᱢᱤᱫᱴᱮᱱ ᱮᱠᱥᱨᱮ, ᱢᱤᱫᱴᱮᱱ ᱪᱷᱚᱵᱤ ᱛᱮᱜᱮ᱾ ᱛᱟᱦᱚᱞᱮ ᱚᱱᱟ ᱠᱚ ᱱᱤᱛᱚᱜ ᱩᱱᱱᱚᱛᱚᱜ ᱠᱟᱱᱟ, ᱟᱭᱢᱟ ᱠᱤᱪᱷᱩ ᱜᱮ ᱚᱱᱠᱟ ᱞᱮᱠᱟᱱᱟᱜ ᱡᱤᱱᱤᱥ ᱠᱚ ᱯᱟᱸᱡᱟ ᱩᱰᱩᱠ ᱮᱫᱟ᱾ ᱛᱚ ᱚᱱᱠᱟ ᱞᱮᱠᱟ ᱜᱮ ᱟᱥᱛᱮ ᱟᱥᱛᱮ ᱦᱚᱭᱛᱳ ᱢᱤᱫ ᱥᱚᱢᱚᱭ ᱚᱱᱠᱟ ᱞᱮᱠᱟ ᱦᱩᱭ ᱫᱟᱲᱮᱭᱟᱜᱼᱟ ᱡᱮ ᱚᱞᱚᱠᱤᱠ ᱫᱟᱲᱮ ᱠᱚᱦᱚᱸ ᱯᱨᱚᱢᱟᱱ ᱠᱟᱛᱮ ᱠᱚ ᱩᱫᱩᱜ ᱫᱟᱲᱮᱭᱟᱠᱚ ᱠᱟᱱᱟ᱾ ᱛᱚ AI ᱨᱮᱱᱟᱜ ᱟᱹᱰᱤ ᱜᱮ ᱩᱱᱱᱚᱛᱚ ᱟᱠᱟᱱᱟ, ᱟᱨ ᱚᱱᱠᱟ ᱜᱮ ᱥᱟᱭᱮᱱᱥ ᱠᱚᱣᱟᱜ ᱦᱚᱸ ᱟᱹᱰᱤ ᱜᱟᱱ ᱜᱮ ᱩᱱᱱᱚᱛᱚᱜ ᱠᱟᱱᱟ, ᱦᱮᱸ ᱥᱮ ᱵᱟᱝ? ᱛᱟᱦᱚᱞᱮ ᱦᱚᱭᱛᱳ ᱯᱚᱨᱚᱵᱚᱨᱛᱤ ᱠᱟᱞ ᱨᱮᱵᱚᱱ ᱧᱟᱢ ᱫᱟᱲᱮᱭᱟᱠᱚᱣᱟ ᱚᱞᱚᱠᱤᱠ ᱫᱟᱲᱮ ᱠᱚ᱾ ᱠᱤᱱᱛᱩ ᱟᱹᱰᱤ ᱜᱟᱱ ᱡᱟᱭᱜᱟ ᱨᱮᱜᱮ ᱱᱚᱝᱠᱟ ᱞᱮᱠᱟ ᱧᱮᱞ ᱧᱟᱢᱚᱜᱼᱟ, ᱠᱮᱢᱮᱨᱟ, ᱡᱟᱦᱟᱸ ᱠᱮᱢᱮᱨᱟ ᱠᱟᱱ, ᱟᱵᱚᱨᱮᱱ ᱢᱟᱨᱟᱝ ᱱᱟᱭᱠᱮ ᱵᱟᱵᱟ ᱦᱚᱸᱭ ᱢᱮᱱ ᱛᱟᱵᱚᱱ ᱜᱮᱭᱟ ᱡᱮ ᱱᱚᱣᱟ ᱡᱟᱦᱟᱸ ᱠᱮᱢᱮᱨᱟ ᱠᱟᱱᱟ, ᱱᱚᱣᱟ ᱫᱚ ᱦᱩᱭᱩᱜ ᱠᱟᱱᱟ ᱵᱚᱸᱜᱟ ᱟᱨᱥᱤ᱾ ᱱᱚᱣᱟ ᱠᱮᱢᱮᱨᱟ ᱛᱮ ᱟᱹᱰᱤ ᱠᱤᱪᱷᱩ ᱚᱞᱚᱠᱤᱠ ᱫᱟᱲᱮ ᱧᱮᱞ ᱧᱟᱢ ᱫᱟᱲᱮᱭᱟᱜᱼᱟ᱾ ᱚᱱᱟ ᱫᱚ ᱥᱳᱥᱟᱞ ᱢᱤᱰᱤᱭᱟ ᱨᱮᱱ ᱦᱚᱲ ᱜᱮᱠᱚ ᱢᱮᱱᱟ᱾ ᱠᱮᱢᱮᱨᱟ ᱮᱢᱚᱱ ᱯᱟᱣᱟᱨᱯᱷᱩᱞ ᱡᱤᱱᱤᱥ ᱠᱟᱱᱟ, ᱱᱚᱣᱟ ᱨᱮ ᱠᱮᱯᱪᱟᱨᱚᱜ ᱠᱟᱜᱼᱟᱭ ᱚᱞᱳᱠᱤᱠ ᱫᱟᱲᱮ ᱠᱚ᱾ ᱛᱟᱦᱚᱞᱮ ᱠᱮᱢᱮᱨᱟ ᱮᱢᱚᱱ ᱯᱟᱣᱟᱨᱯᱷᱩᱞ ᱡᱤᱱᱤᱥ ᱠᱟᱱᱟ, ᱡᱟᱦᱟᱸᱭ ᱡᱩᱫᱤ ᱵᱷᱤᱰᱤᱭᱳ ᱥᱟᱱᱟᱭᱮᱫ ᱵᱚᱱᱟ, ᱟᱞᱚᱯᱮ ᱵᱷᱤᱰᱤᱭᱳ ᱛᱟᱵᱚᱱᱟ, ᱵᱷᱤᱰᱤᱭᱳ ᱫᱚ ᱥᱚᱢᱚᱥᱥᱟ ᱯᱟᱪᱮᱫ ᱦᱩᱭ ᱫᱟᱲᱮᱭᱟᱜᱼᱟ, ᱚᱱᱟ ᱫᱚ ᱤᱧ ᱫᱚ ᱵᱟᱹᱧ ᱢᱮᱛᱟ ᱯᱮ ᱛᱟᱵᱚᱱᱟ ᱡᱮ ᱵᱷᱤᱰᱤᱭᱳ ᱛᱟᱵᱚᱱ ᱯᱮ, ᱴᱷᱤᱠ ᱜᱮᱭᱟ᱾ ᱛᱚ ᱠᱮᱢᱮᱨᱟ ᱦᱚᱸ ᱟᱹᱰᱤ ᱢᱟᱨᱟᱝ ᱡᱤᱱᱤᱥ ᱠᱟᱱ ᱜᱮᱭᱟ᱾ ᱡᱟᱦᱟᱸ ᱜᱷᱚᱴᱚᱱᱟ ᱦᱩᱭ ᱠᱟᱱᱟ ᱚᱱᱟ ᱵᱚᱱ ᱧᱮᱞ ᱠᱟᱜ ᱞᱮᱜᱮ, ᱪᱮᱫ ᱞᱮᱠᱟ ᱠᱟᱛᱮ ᱩᱱᱤ ᱜᱚᱡ ᱟᱠᱟᱱᱟᱭ, ᱛᱚᱯᱟᱣ ᱠᱟᱫᱮᱭᱟ ᱠᱚ, ᱩᱱᱤ ᱜᱚᱡ ᱟᱠᱟᱱ, ᱛᱚᱯᱟᱣ ᱟᱠᱟᱱ ᱦᱚᱲ ᱩᱱᱤ ᱵᱟᱧᱪᱟᱣ ᱨᱩᱣᱟᱹᱲ ᱠᱟᱱᱟ ᱢᱤᱫᱴᱮᱱ ᱡᱟᱱ ᱜᱩᱨᱩ ᱚᱡᱷᱟ᱾ ᱛᱤᱱᱟᱹᱜ ᱯᱟᱣᱟᱨᱯᱷᱩᱞ ᱦᱚᱲ ᱠᱟᱱᱟᱭ, ᱛᱤᱱᱟᱹᱜ ᱯᱟᱣᱟᱨᱯᱷᱩᱞ ᱚᱡᱷᱟ ᱠᱟᱱᱟᱭ, ᱟᱨ ᱛᱤᱱᱟᱹᱜ ᱯᱟᱣᱟᱨᱯᱷᱩᱞ ᱚᱞᱳᱠᱤᱠ ᱫᱟᱲᱮ ᱟᱡ ᱴᱷᱮᱱ ᱢᱮᱱᱟᱜᱼᱟ᱾ ᱟᱹᱰᱤᱜᱟᱱ ᱦᱚᱲ ᱜᱮᱠᱚ ᱢᱮᱱᱟ ᱡᱮ ᱪᱮᱫ ᱦᱚᱸ ᱵᱟᱹᱱᱩᱜᱼᱟ, ᱱᱚᱣᱟ ᱠᱚᱫᱚ ᱠᱩᱥᱚᱝᱥᱠᱟᱨ ᱠᱟᱱᱟ, ᱚᱱᱫᱷᱚ ᱵᱤᱥᱥᱟᱥ ᱠᱟᱱᱟ᱾ ᱱᱚᱣᱟ ᱵᱷᱤᱰᱤᱭᱳ ᱧᱮᱞ ᱛᱟᱵᱚᱱ ᱯᱮ, ᱥᱟᱱᱟᱢ ᱠᱤᱪᱷᱩ ᱯᱮ ᱵᱩᱡᱽ ᱫᱟᱲᱮᱭᱟᱜᱼᱟ᱾ ᱛᱚ ᱪᱚᱞᱚ ᱛᱟᱦᱚᱞᱮ ᱚᱱᱟ ᱵᱷᱤᱰᱤᱭᱳ ᱵᱚᱱ ᱧᱮᱞ ᱠᱟᱜ ᱞᱮᱜᱮ, ᱛᱟᱨᱯᱚᱨ ᱵᱚᱱ ᱨᱚᱯᱚᱲ ᱠᱟᱱᱟ ᱦᱟᱸᱜ᱾ ᱪᱚᱞᱚ᱾ ᱡᱚᱦᱟᱨ ᱜᱮ ᱥᱟᱱᱟᱢ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ ᱫᱮᱡ ᱱᱟᱞᱟ ᱮᱢ ᱦᱚᱲ᱾ ᱱᱚᱜᱼᱚᱭ ᱞᱮ ᱢᱚᱸᱰᱷᱟᱜ ᱠᱟᱱᱟ ᱱᱤᱛᱚᱜ, ᱱᱚᱜᱼᱚᱭ ᱧᱮᱞ ᱠᱟᱱᱟ ᱠᱚ ᱫᱮᱡ ᱵᱟᱲᱟᱣ ᱠᱟᱱᱟ᱾ ᱢᱚᱸᱰᱷᱟ ᱠᱟᱱᱟ ᱱᱤᱛᱚᱜ, ᱩᱱᱤ ᱜᱚᱡ ᱦᱚᱲ ᱠᱚ ᱞᱟ ᱛᱩᱫᱮ ᱠᱟᱱᱟ ᱛᱚᱯᱟ ᱠᱷᱚᱡ, ᱠᱚ ᱵᱮᱥᱤ ᱠᱟᱢ, ᱵᱮᱥᱤ ᱞᱟᱹᱜᱤᱫ ᱠᱟᱛᱷᱟ ᱢᱤᱫᱴᱮᱱ ᱜᱩᱨᱩᱭ ᱦᱮᱡ ᱠᱟᱱᱟ᱾ ᱟᱞᱮ ᱦᱚᱸᱞᱮ ᱢᱚᱸᱰᱷᱟᱭᱮᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱛᱟᱦᱮᱱ ᱛᱟᱵᱚᱱ ᱯᱮ ᱞᱟᱭᱤᱱ ᱨᱮᱜᱮ, ᱵᱷᱤᱰᱤᱭᱳ ᱨᱮᱜᱮ ᱛᱟᱦᱮᱱ ᱛᱟᱵᱚᱱ ᱯᱮ᱾ ᱱᱚᱜᱼᱚᱭ ᱞᱮ ᱢᱚᱸᱰᱷᱟᱣ ᱠᱟᱱᱟ, ᱧᱮᱞ ᱫᱟᱲᱮᱭᱟᱜ ᱠᱟᱱᱟ ᱯᱮ᱾ ᱯᱷᱟᱭᱱᱟᱞᱤ ᱜᱟᱛᱮ, ᱟᱞᱮ ᱛᱤᱦᱤᱧ ᱱᱤᱛᱚᱜ ᱞᱮ ᱦᱮᱡ ᱥᱮᱴᱮᱨ ᱮᱱᱟ ᱚᱱᱟ ᱮᱨᱤᱭᱟ ᱨᱮ᱾ ᱱᱚᱜᱼᱚᱭ ᱯᱷᱮᱰ ᱱᱟᱞᱮ ᱱᱤᱛᱚᱜ ᱜᱟᱹᱰᱤ ᱠᱷᱚᱡ, ᱟᱨ ᱱᱚᱜᱼᱚᱭ ᱪᱟᱞᱟᱜ ᱠᱟᱱᱟᱞᱮ ᱱᱤᱛᱚᱜ ᱫᱚ᱾ ᱚᱸᱰᱮ ᱢᱤᱫᱴᱮᱡ ᱛᱚᱯᱟ ᱦᱟᱸᱜ ᱯᱮ ᱧᱮᱞ ᱫᱟᱲᱮᱭᱟᱜ ᱠᱟᱱᱟ, ᱱᱚᱣᱟ ᱛᱚᱯᱟ ᱠᱷᱚᱡ ᱞᱟᱦᱟ ᱧᱚᱜ ᱨᱮᱜᱮ ᱦᱮᱱᱟᱜᱼᱟ ᱦᱟᱸᱜ᱾ ᱮᱱᱟᱱ ᱠᱷᱚᱡ ᱵᱟᱹᱪᱩᱜ ᱫᱚ᱾ ᱮᱱᱟᱱ ᱨᱮᱜᱮ ᱞᱟᱹᱭᱟᱢ ᱠᱟᱱ ᱠᱚ ᱦᱚᱲ ᱜᱮ ᱵᱟᱹᱱᱩᱜ ᱠᱚᱣᱟ ᱚᱱᱛᱮ᱾ ᱦᱮᱸ? ᱚᱠᱚᱭ ᱦᱚᱸ ᱵᱟᱠᱚ ᱦᱮᱡ ᱮᱫᱟ᱾ ᱩᱰᱩᱝ ᱫᱚ ᱵᱟᱝ, ᱠᱷᱟᱹᱞᱤ ᱚᱸᱰᱮ ᱜᱮᱵᱚ ᱧᱮᱞᱮ᱾ ᱵᱟᱝ, ᱮᱱ ᱦᱤᱞᱳᱜ ᱚᱠᱚᱭᱴᱟᱜ ᱵᱚᱞᱮ ᱢᱮᱱ ᱠᱮᱫᱟ, ᱰᱟᱠᱛᱟᱨ ᱪᱮᱫ ᱞᱮᱠᱟᱭ ᱢᱮᱱ ᱞᱮᱫᱟ, ᱤᱧ ᱛᱟᱭᱱᱚᱢ ᱛᱮᱠᱚ ᱞᱟᱹᱭᱟᱹᱧ ᱠᱟᱱᱟ᱾ ᱮᱱ ᱦᱤᱞᱳᱜ ᱛᱚ ᱰᱟᱠᱛᱟᱨ ᱢᱮᱱ ᱞᱮᱫᱟ, ᱛᱤᱱᱟᱹᱜ ᱥᱚᱢᱚᱭ ᱜᱮ ᱵᱟᱡᱟᱣ ᱠᱟᱫᱮᱭᱟ, ᱩᱱᱟᱹᱜ ᱥᱚᱢᱚᱭ ᱜᱮ ᱦᱩᱭ ᱠᱮᱫᱟ᱾ ᱜᱚᱜᱚ ᱦᱚᱲ ᱞᱟᱞᱟ ᱠᱚ ᱮᱦᱚᱵ ᱠᱟᱱᱟ᱾ ᱴᱷᱤᱠ ᱜᱟᱛᱮ ᱠᱚ, ᱛᱮᱦᱮᱧ ᱞᱟᱞᱟ ᱠᱚ, ᱱᱚᱜᱼᱚᱭ ᱞᱟᱞᱟ ᱠᱟᱱᱟ ᱠᱚ, ᱧᱮᱞ ᱫᱟᱲᱮᱭᱟᱜ ᱠᱟᱱᱟ ᱯᱮ᱾ ᱩᱱᱤ ᱢᱤᱫᱴᱮᱡ ᱪᱟᱞᱟᱜ ᱠᱟᱱᱟ ᱞᱟᱭ ᱞᱟᱹᱜᱤᱫ᱾ ᱟᱨ ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ ᱞᱟᱥᱴ ᱦᱟᱹᱵᱤᱡ, ᱧᱮᱞ ᱦᱚᱪᱚᱭᱮᱫ ᱯᱮ ᱦᱟᱸᱜ ᱪᱮᱫ ᱞᱮᱠᱟ᱾ ᱛᱟᱦᱚᱞᱮ ᱵᱚᱱ ᱧᱮᱞ ᱠᱮᱫ ᱜᱮᱭᱟ, ᱱᱤᱛᱚᱜ ᱦᱚᱸ ᱚᱭᱮᱴ ᱨᱮ ᱛᱟᱦᱮᱱ ᱞᱟᱹᱠᱛᱤ ᱢᱮᱱᱟᱜ ᱛᱟᱵᱚᱱᱟ᱾ ᱠᱟᱨᱚᱱ ᱫᱚ ᱦᱩᱭᱩᱜ ᱠᱟᱱᱟ, ᱱᱚᱝᱠᱟ ᱞᱮᱠᱟᱱᱟᱜ ᱪᱚᱢᱚᱛᱠᱟᱨ ᱡᱤᱱᱤᱥ ᱡᱚᱠᱷᱚᱱ ᱟᱵᱚᱣᱟᱜ ᱢᱮᱫ ᱥᱟᱢᱟᱝ ᱨᱮ ᱥᱚᱫᱚᱨᱚᱜ ᱞᱟᱹᱜᱤᱫᱚᱜ ᱠᱟᱱᱟ, ᱠᱟᱹᱴᱤᱡ ᱛᱟᱺᱜᱤ ᱛᱮ ᱪᱮᱫ ᱮᱢᱚᱱ ᱥᱚᱢᱚᱥᱥᱟ ᱦᱩᱭᱩᱜ ᱛᱟᱵᱚᱱᱟ᱾ ᱛᱚ ᱚᱱᱟ ᱠᱷᱟᱹᱛᱤᱨ ᱠᱟᱹᱴᱤᱡ ᱚᱭᱮᱴ ᱨᱮᱵᱚᱱ ᱛᱟᱦᱮᱱ ᱢᱟ᱾ ᱦᱚᱭᱛᱳ ᱱᱚᱣᱟ ᱢᱤᱫ ᱥᱚᱯᱛᱟ ᱢᱚᱫᱽᱫᱷᱮ ᱨᱮᱜᱮ ᱱᱚᱣᱟ ᱨᱮᱱᱟᱜ ᱯᱷᱩᱞ ᱵᱷᱤᱰᱤᱭᱳ ᱦᱤᱡᱩᱜᱼᱟ ᱦᱟᱸᱜ, ᱪᱮᱫ ᱞᱮᱠᱟ ᱠᱟᱛᱮᱫ ᱢᱤᱫᱴᱮᱱ ᱦᱚᱲᱮ ᱵᱟᱧᱪᱟᱣ ᱨᱩᱣᱟᱹᱲᱚᱜ ᱠᱟᱱᱟ, ᱚᱱᱟ ᱦᱚᱸ ᱛᱚᱯᱟᱣ ᱟᱠᱟᱱ ᱦᱚᱲ, ᱚᱱᱟ ᱦᱚᱸ ᱡᱟᱱ ᱜᱩᱨᱩ ᱚᱡᱷᱟᱭ ᱵᱟᱧᱪᱟᱣ ᱨᱩᱣᱟᱹᱲᱮ ᱠᱟᱱᱟ᱾ ᱢᱟᱱᱮ ᱚᱞᱚᱠᱤᱠ ᱫᱟᱲᱮ, ᱚᱠᱚᱭ ᱦᱚᱸ ᱵᱟᱝᱠᱚ ᱯᱟᱹᱛᱭᱟᱹᱜᱼᱟ ᱱᱚᱣᱟ ᱪᱤᱠᱟᱹᱛᱮ ᱥᱚᱢᱵᱷᱚᱵ ᱮᱫᱟᱭ, ᱱᱚᱣᱟ ᱧᱮᱞ ᱨᱮᱱᱟᱜ ᱢᱮᱱᱟᱜᱼᱟ᱾ ᱢᱟᱱᱮ ᱵᱚᱱ ᱵᱩᱡᱽ ᱫᱟᱲᱮᱭᱟᱜ ᱠᱟᱱᱟ ᱛᱤᱱᱟᱹᱜ ᱪᱚᱢᱚᱛᱠᱟᱨ ᱪᱚᱢᱚᱛᱠᱟᱨ ᱡᱤᱱᱤᱥ ᱦᱩᱭᱩᱜ ᱠᱟᱱᱟ ᱫᱤᱥᱚᱢ ᱫᱩᱱᱤᱭᱟᱹ ᱨᱮ᱾ ᱡᱟᱦᱟᱸᱭ ᱠᱚ ᱵᱟᱝᱵᱚᱱ ᱯᱟᱹᱛᱭᱟᱹᱜ ᱛᱟᱦᱮᱸᱫ, ᱩᱱᱠᱩ ᱠᱚᱦᱚᱸ ᱢᱤᱫᱴᱮᱱ ᱢᱚᱠᱟ ᱵᱚᱱ ᱧᱟᱢ ᱠᱟᱫᱟ, ᱥᱩᱡᱳᱜᱽ ᱵᱚᱱ ᱧᱟᱢ ᱠᱟᱫᱟ ᱡᱮ ᱦᱮᱸ, ᱥᱟᱹᱨᱤᱜᱮ ᱚᱞᱚᱠᱤᱠ ᱫᱟᱲᱮ ᱢᱮᱱᱟᱜᱼᱟ ᱢᱮᱱᱛᱮ᱾ ᱛᱚ ᱱᱚᱣᱟ ᱜᱮ ᱟᱯᱥᱳᱥ ᱢᱤᱫᱴᱮᱱ ᱛᱟᱦᱮᱸᱭᱮᱱᱟ ᱡᱮ ᱱᱚᱣᱟ ᱵᱷᱤᱰᱤᱭᱳ ᱨᱮᱜᱮ ᱡᱩᱫᱤ ᱯᱷᱩᱞ ᱟᱲᱟᱜ ᱫᱟᱲᱮᱭᱟᱜ ᱠᱮᱭᱟᱭ, ᱪᱮᱫ ᱞᱮᱠᱟ ᱠᱟᱛᱮᱫ ᱢᱤᱫᱴᱮᱱ ᱦᱚᱲᱮ ᱵᱟᱧᱪᱟᱣ ᱨᱩᱣᱟᱹᱲᱚᱜ ᱠᱟᱱᱟ, ᱟᱨ ᱚᱠᱚᱭ ᱩᱱᱟᱹᱜ ᱯᱟᱣᱟᱨᱯᱷᱩᱞ ᱢᱟᱹᱱᱢᱤ ᱠᱟᱱᱟᱭ ᱥᱮ ᱡᱟᱱ ᱜᱩᱨᱩ ᱚᱡᱷᱟ ᱠᱟᱱᱟᱭ, ᱩᱱᱟᱹᱜ ᱯᱟᱣᱟᱨᱯᱷᱩᱞ, ᱩᱱᱤ ᱡᱟᱦᱟᱸᱭ ᱛᱚᱯᱟᱣ ᱟᱠᱟᱱ ᱦᱚᱲ ᱵᱟᱧᱪᱟᱣ ᱨᱩᱣᱟᱹᱲᱮ ᱠᱟᱱᱟᱭ, ᱩᱱᱤ ᱫᱚ ᱥᱳᱱᱟᱨ ᱢᱮᱰᱮᱞ, ᱰᱟᱭᱢᱚᱱᱰ ᱢᱮᱰᱮᱞ ᱮᱢ ᱞᱟᱹᱠᱛᱤ ᱢᱮᱱᱟᱜᱼᱟ ᱥᱚᱨᱠᱟᱨ ᱯᱟᱦᱴᱟ ᱠᱷᱚᱱ᱾ ᱛᱟᱦᱞᱮ ᱩᱱᱤᱭᱟᱜ ᱢᱩᱴᱷᱟᱹᱱ ᱦᱚᱸ ᱠᱟᱹᱴᱤᱡ ᱩᱫᱩᱜ ᱞᱟᱹᱠᱛᱤ ᱛᱟᱦᱮᱸ ᱠᱟᱱᱟ᱾ ᱚᱠᱚᱭ ᱚᱱᱠᱟ ᱞᱮᱠᱟᱱᱤᱡ ᱢᱚᱦᱟᱱ ᱵᱮᱠᱛᱤ ᱠᱟᱱᱟᱭ ᱡᱟᱦᱟᱸᱭ ᱚᱱᱠᱟ ᱞᱮᱠᱟᱱᱟᱜ ᱯᱨᱚᱢᱟᱱ ᱠᱟᱛᱮ ᱩᱫᱩᱜ ᱫᱟᱲᱮᱭᱟᱜ ᱠᱟᱱᱟᱭ? ᱱᱤᱛᱚᱜ ᱠᱚᱞᱤ ᱡᱩᱜᱽ ᱨᱮ ᱱᱚᱣᱟ ᱠᱚᱫᱚ ᱥᱚᱢᱵᱷᱚᱵ ᱫᱚ ᱵᱟᱝ ᱠᱟᱱᱟ, ᱠᱤᱱᱛᱩ ᱛᱟᱨ ᱢᱚᱫᱽᱫᱷᱮ ᱡᱟᱦᱟᱸᱭ ᱡᱩᱫᱤ ᱠᱚᱨᱟᱣ ᱠᱟᱛᱮ ᱩᱫᱩᱜ ᱫᱟᱲᱮᱭᱟᱜ ᱠᱟᱱᱟ, ᱱᱚᱣᱟ ᱫᱚ ᱟᱹᱰᱤ ᱢᱟᱨᱟᱝ ᱡᱤᱱᱤᱥ ᱠᱟᱱᱟ, ᱱᱚᱣᱟ ᱫᱚ ᱧᱮᱞ ᱨᱮᱱᱟᱜ ᱦᱚᱸ ᱢᱮᱱᱟᱜᱼᱟ᱾ ᱪᱮᱫ ᱞᱮᱠᱟ ᱵᱩᱡᱽ ᱠᱮᱫ ᱛᱟᱵᱚᱱᱟ ᱱᱚᱣᱟ ᱵᱷᱤᱰᱤᱭᱳ, ᱥᱟᱱᱟᱢ ᱦᱚᱲ ᱜᱮ ᱞᱟᱹᱭ ᱛᱟᱵᱚᱱ ᱯᱮ᱾ ᱟᱨ ᱚᱞᱚᱠᱤᱠ ᱫᱟᱲᱮ ᱫᱚ ᱦᱚᱭᱛᱳ ᱠᱚ ᱩᱫᱩᱜ ᱛᱟᱵᱚᱱ ᱜᱮᱭᱟ ᱦᱟᱸᱜ, ᱚᱭᱮᱴ ᱨᱮᱵᱚᱱ ᱛᱟᱦᱮᱱᱟ ᱠᱟᱹᱴᱤᱡ᱾ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱡᱟᱹᱥᱛᱤ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱳᱭᱞᱳ ᱯᱳᱭᱞᱳ ᱯᱮ ᱧᱮᱞᱮᱫ ᱛᱟᱵᱚᱱᱟ, ᱥᱟᱱᱟᱢ ᱠᱚᱜᱮ ᱥᱟᱵᱥᱠᱨᱟᱭᱤᱵ ᱛᱟᱵᱚᱱ ᱯᱮ ᱱᱚᱣᱟ ᱪᱮᱱᱮᱞ᱾ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱪᱚᱞᱚ ᱛᱚ ᱥᱟᱱᱟᱢ ᱠᱚ ᱡᱚᱦᱟᱨ᱾